ᱥᱟᱲᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ ᱤᱧ ᱫᱚ᱾ ᱢᱟ ᱜᱩᱨᱩ ᱜᱚᱢᱠᱮ ᱡᱟᱦᱟᱸᱭ ᱚᱞ ᱟᱠᱟᱫ ᱚᱱᱟᱜᱤᱧ ᱞᱟᱹᱭᱮᱫ᱾ ᱢᱟᱲᱟᱝ ᱦᱟᱹᱴᱤᱧ, ᱥᱟᱨᱱᱟ ᱫᱷᱚᱨᱚᱢ ᱦᱤᱛᱟᱹᱞᱟᱹᱭ ᱠᱷᱚᱱ ᱜᱮ ᱦᱤᱛᱟᱹᱞ ᱟᱠᱟᱱ, ᱚᱱᱟᱧ ᱞᱟᱹᱭᱮᱫ᱾ ᱟᱵᱚᱣᱟᱜ ᱥᱟᱱᱛᱟᱲ ᱠᱚᱣᱟᱜ ᱫᱷᱚᱨᱚᱢ ᱜᱨᱚᱱᱛᱷᱚ, ᱟᱹᱫᱤᱢ ᱡᱟᱹᱛᱤ ᱠᱷᱮᱨᱣᱟᱲ ᱵᱚᱝᱥᱚ ᱥᱟᱱᱛᱟᱲ ᱠᱚᱣᱟᱜ ᱫᱷᱚᱨᱚᱢ ᱜᱨᱚᱱᱛᱷᱚ ᱫᱚ ᱦᱤᱛᱟᱹᱞ ᱠᱟᱱ ᱛᱟᱵᱚᱱᱟ᱾ ᱞᱟᱹᱭᱮᱫ ᱛᱟᱵᱚᱱᱟ ᱢᱟ ᱛᱮᱦᱮᱧ ᱫᱚ ᱥᱟᱹᱜᱩᱱ ᱢᱟᱦᱟ ᱠᱟᱱ, ᱦᱤᱛᱟᱹᱞ ᱠᱷᱚᱱᱟᱜ ᱤᱧ ᱞᱟᱹᱭᱮᱫ ᱛᱟᱵᱚᱱᱟ ᱚᱞ ᱪᱤᱠᱤ ᱛᱮ᱾ ᱡᱷᱮᱸᱴ ᱵᱚᱸᱜᱟ ᱢᱩᱞᱩᱜ 1 ᱢᱟᱦᱟ ᱠᱟᱱ, ᱢᱩᱞᱩᱜ ᱠᱟᱛᱮ 1 ᱢᱟᱦᱟ ᱠᱟᱱ, ᱢᱟᱧ ᱞᱟᱹᱭᱮᱫ ᱛᱟᱵᱚᱱᱟ᱾ ᱦᱟᱸᱥ ᱡᱤᱣᱤ ᱠᱤᱱ ᱫᱷᱟᱹᱨᱛᱤ ᱪᱮᱛᱟᱱ ᱟᱵᱚᱜ ᱠᱤᱱ ᱢᱮᱱ ᱠᱮᱫ, ᱯᱷᱚᱛᱚ ᱠᱤᱱ ᱧᱮᱞ ᱧᱟᱢ ᱠᱮᱫ, ᱟᱫᱚ ᱚᱸᱰᱮ ᱠᱤᱱ ᱟᱵ ᱮᱱ᱾ ᱥᱟᱨᱱᱟ ᱫᱷᱚᱨᱚᱢ ᱦᱤᱛᱟᱹᱞᱟᱹᱭ ᱢᱟᱨᱟᱝ ᱵᱩᱨᱩ ᱦᱤᱨᱞᱟᱹ, ᱤᱧ ᱜᱮ ᱥᱟᱨᱱᱟ ᱫᱷᱚᱨᱚᱢ ᱜᱩᱨᱩ ᱪᱮᱞᱟ ᱠᱟᱹᱱᱟᱹᱧ᱾ ᱯᱨᱚᱪᱟᱨ ᱯᱨᱚᱥᱟᱨᱮᱫ ᱛᱟᱵᱚᱱᱟ᱾ ᱢᱟ ᱮᱸᱜᱟᱧ ᱠᱚ ᱟᱯᱩᱧ ᱠᱚ ᱡᱟ ᱠᱚᱨᱮᱧ ᱮᱛᱚᱢ ᱠᱚᱧ ᱥᱟᱢᱟᱝ ᱯᱟᱹᱪᱤ ᱠᱟᱜ, ᱮᱱ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱥᱟᱨᱱᱟ ᱫᱷᱚᱨᱚᱢ ᱦᱤᱛᱟᱹᱞᱟᱹᱭ, ᱥᱟᱨᱱᱟ ᱫᱷᱚᱨᱚᱢ ᱦᱤᱛᱟᱹᱞᱟᱹᱭ, ᱱᱚᱣᱟ ᱫᱚ ᱡᱚᱯᱲᱟᱣ ᱠᱟᱛᱮ ᱢᱮᱱᱟᱜᱼᱟ ᱦᱤᱛᱟᱹᱞ, ᱱᱚᱣᱟ ᱠᱚᱨᱮ ᱦᱤᱛᱟᱹᱞ ᱟᱠᱟᱱ ᱥᱟᱨᱱᱟ ᱫᱷᱚᱨᱚᱢ ᱨᱮᱱᱟᱝ ᱦᱤᱛᱟᱹᱞᱟᱹᱭ ᱠᱷᱚᱱ ᱜᱮ ᱦᱤᱛᱟᱹᱞ ᱟᱠᱟᱱ᱾ ᱡᱚᱦᱟᱨ᱾